এই, প্লিজ, রুমে শুনো, আমার দিকে তুমি। আমার নাই। এ, চুপ রে। আমার মাথা ব্যথা করে, তোমাকেও দিলাম। লাগাবে গো। এর নামটা কি রে? এর নাম আজকে আমি সেন্টু দিলাম। সেন্টু। এই, তোমার দিলটা ছেন্দা আছে মনে হয়। এই আওয়াজ হচ্ছে কেন এত? এ, লোকে শুনবি নি রে বাপ। ᱥᱟᱱᱟᱢ ᱠᱚ ᱡᱚᱦᱟᱨ᱾ ᱥᱟᱶᱛᱮ ᱥᱟᱱᱟᱢ ᱠᱚᱜᱮ ᱥᱟᱹᱜᱩᱱ ᱟᱛᱟᱝ ᱫᱟᱨᱟᱢ ᱱᱚᱣᱟ ᱫᱷᱚᱨᱚᱢ ᱫᱤᱭᱟᱹᱲᱟ ᱤᱭᱩᱴᱩᱵᱽ ᱪᱮᱱᱮᱞ ᱨᱮ᱾ ᱤᱧ ᱜᱮ ᱵᱷᱟᱜᱽᱢᱟᱛ ᱢᱩᱨᱢᱩ᱾ ᱛᱚᱵᱮ ᱯᱩᱭᱞᱩ ᱨᱮ ᱥᱟᱱᱟᱢ ᱠᱚᱜᱮ ᱢᱤᱫ ᱠᱷᱟᱴᱚ ᱫᱷᱟᱨᱟ ᱵᱷᱤᱰᱤᱭᱳ ᱯᱮ ᱧᱮᱞ ᱠᱮᱫ ᱜᱮ ᱛᱟᱵᱚᱱᱟ, ᱡᱟᱦᱟᱸ ᱫᱚ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱛᱟᱹᱠᱤᱱᱟᱜ ᱥᱴᱮᱪᱩ ᱥᱟᱞᱟᱜ ᱛᱮ ᱵᱮᱵᱟᱹᱲᱤᱡ ᱱᱟᱦᱟᱪᱟᱨ ᱠᱟᱹᱢᱤ ᱠᱟᱹᱨᱫᱷᱟᱹᱱᱤ᱾ ᱛᱚᱵᱮ ᱱᱚᱣᱟ ᱵᱮᱵᱟᱹᱲᱤᱡ ᱱᱟᱦᱟᱪᱟᱨ ᱠᱟᱹᱢᱤ ᱠᱟᱹᱨᱫᱷᱟᱹᱱᱤ ᱜᱷᱚᱴᱚᱱ ᱫᱚ ᱜᱷᱚᱴᱟᱣ ᱟᱠᱟᱱᱟ, ᱡᱟᱦᱟᱸ ᱫᱚ ᱳᱭᱮᱥᱴ ᱵᱮᱝᱜᱚᱞ ᱨᱮᱱᱟᱜ ᱵᱟᱸᱠᱩᱲᱟ ᱡᱤᱞᱟᱹ ᱨᱮᱱᱟᱜ ᱯᱤᱢᱳᱲᱤ ᱮᱨᱤᱭᱟ ᱨᱮᱱᱟᱜ ᱯᱚᱱᱰᱤᱛ ᱨᱚᱜᱷᱩᱱᱟᱛᱷ ᱢᱩᱨᱢᱩ ᱥᱢᱨᱤᱛᱤ ᱢᱚᱦᱟᱵᱤᱫᱽᱫᱟᱞᱚᱭ ᱨᱮᱱᱟᱜ ᱜᱷᱚᱴᱚᱱ ᱠᱟᱱᱟ, ᱡᱟᱦᱟᱸ ᱫᱚ ᱥᱳᱥᱟᱞ ᱢᱤᱰᱤᱭᱟ ᱛᱟᱞᱟᱛᱮ ᱯᱩᱥᱴᱟᱹᱣ ᱥᱟᱺᱦᱤᱡ ᱠᱷᱚᱵᱚᱨ ᱵᱟᱰᱟᱭ ᱧᱟᱢᱚᱜ ᱠᱟᱱᱟ᱾ ᱛᱚᱵᱮ ᱱᱚᱣᱟ ᱜᱷᱚᱴᱚᱱ ᱠᱚ ᱧᱮᱞ ᱵᱟᱲᱟ ᱠᱟᱛᱮ ᱟᱯᱮ ᱪᱮᱫ ᱯᱮ ᱩᱭᱦᱟᱹᱨ ᱛᱟᱵᱚᱱᱟ, ᱪᱮᱫ ᱯᱮ ᱵᱤᱪᱟᱹᱨ ᱛᱟᱵᱚᱱᱟ, ᱪᱮᱫ ᱯᱮ ᱨᱚᱲ ᱛᱟᱵᱚᱱᱟ, ᱪᱮᱫ ᱯᱮ ᱢᱮᱱ ᱛᱟᱵᱚᱱᱟ? ᱛᱚᱵᱮ ᱠᱚᱢᱮᱱᱴ ᱛᱟᱞᱟᱛᱮ ᱟᱯᱮᱭᱟᱜ ᱩᱭᱦᱟᱹᱨ ᱵᱤᱪᱟᱹᱨ ᱨᱚᱲ ᱢᱮᱱ ᱛᱮ ᱵᱟᱨ ᱯᱚᱫ ᱟᱲᱟᱝ ᱥᱚᱫᱚᱨ ᱥᱟᱢᱟᱝ ᱠᱟᱜ ᱛᱟᱵᱚᱱ ᱯᱮ᱾ ᱛᱚᱵᱮ ᱱᱚᱣᱟ ᱤᱫᱤ ᱠᱟᱛᱮ ᱤᱧ ᱫᱚ ᱱᱚᱣᱟ ᱜᱤᱧ ᱢᱮᱱᱟ, ᱛᱮᱦᱮᱧ ᱡᱟᱦᱟᱸ ᱥᱠᱩᱞ ᱨᱮ ᱯᱟᱹᱴᱷᱩᱣᱟᱹ ᱜᱤᱫᱽᱨᱟᱹ ᱠᱚ ᱚᱞᱚᱜ ᱠᱟᱱᱟ, ᱯᱟᱲᱦᱟᱜ ᱠᱟᱱᱟ ᱠᱚ, ᱡᱟᱦᱟᱸ ᱠᱚᱞᱮᱡᱽ ᱨᱮ, ᱢᱚᱦᱟᱵᱤᱫᱽᱫᱟᱞᱚᱭ ᱨᱮ, ᱢᱮᱱᱠᱷᱟᱱ ᱚᱱᱟ ᱨᱮᱱᱟᱜ ᱩᱢᱩᱞ, ᱚᱱᱟ ᱨᱮᱱᱟᱜ ᱫᱟᱲᱮ, ᱚᱱᱟ ᱨᱮᱱᱟᱜ ᱟᱦᱞᱟ ᱟᱠᱚ ᱵᱟᱝ ᱵᱟᱡᱟᱣ ᱟᱠᱚ ᱠᱟᱱᱟ᱾ ᱡᱟᱦᱟᱸᱛᱮ ᱱᱩᱠᱩ ᱵᱷᱟᱝᱠᱟᱲᱟ ᱦᱚᱲ ᱫᱚ, ᱱᱩᱠᱩ ᱵᱷᱟᱝᱠᱟᱲᱟ ᱯᱟᱹᱴᱷᱩᱣᱟᱹ ᱜᱤᱫᱽᱨᱟᱹ ᱠᱚᱫᱚ ᱥᱠᱩᱞ ᱨᱮᱠᱚ ᱚᱞᱚᱜ ᱠᱟᱱᱟ ᱢᱮᱱᱛᱮ ᱥᱠᱩᱞ ᱦᱚᱸ ᱵᱟᱠᱚ ᱴᱷᱤᱠᱟᱹᱭᱮᱫᱼᱟ᱾ ᱢᱤᱫᱴᱟᱝ ᱜᱚᱲᱟ ᱨᱮ ᱰᱟᱹᱝᱨᱤ ᱞᱮᱠᱟᱜᱮ ᱢᱮᱱᱟᱜ ᱟᱠᱟᱫ ᱠᱚᱣᱟ, ᱠᱟᱰᱟ ᱞᱮᱠᱟᱜᱮ ᱢᱮᱱᱟᱜ ᱟᱠᱟᱫ ᱠᱚᱣᱟ, ᱵᱷᱤᱰᱤ ᱢᱮᱨᱚᱢ ᱞᱮᱠᱟᱜᱮ ᱢᱮᱱᱟᱜ ᱟᱠᱟᱫ ᱠᱚᱣᱟ᱾ ᱡᱟᱦᱟᱸ ᱫᱚ ᱚᱱᱟ ᱩᱢᱩᱞ, ᱚᱱᱟ ᱥᱠᱩᱞ, ᱚᱱᱟ ᱟᱥᱲᱟ, ᱚᱱᱟ ᱠᱚᱞᱮᱡᱽ, ᱚᱱᱟ ᱢᱚᱦᱟᱵᱤᱫᱽᱫᱟᱞᱚᱭ ᱨᱮᱱᱟᱜ ᱟᱠᱚᱣᱟᱜ ᱵᱚᱦᱚᱜ ᱨᱮ ᱜᱩᱱ ᱜᱮ ᱵᱟᱹᱱᱩᱜ ᱟᱠᱟᱫ ᱛᱟᱠᱚᱣᱟ᱾ ᱛᱮᱦᱮᱧ ᱡᱩᱫᱤ ᱩᱱᱠᱩ ᱜᱤᱫᱽᱨᱟᱹ ᱠᱚ ᱩᱭᱦᱟᱹᱨᱟ, ᱥᱠᱩᱞ ᱪᱮ ᱠᱚᱞᱮᱡᱽ ᱨᱮᱱᱟᱜ, ᱢᱚᱦᱟᱵᱤᱫᱽᱫᱟᱞᱚᱭ ᱨᱮᱱᱟᱜ ᱚᱯᱷᱤᱥ ᱨᱮᱦᱚᱸ ᱠᱚ ᱤᱡ ᱦᱚᱸᱠᱚ ᱫᱟᱲᱮᱭᱟᱜᱼᱟ᱾ ᱛᱮᱦᱮᱧ ᱟᱠᱚ ᱫᱚ ᱟᱠᱚᱣᱟᱜ ᱫᱟᱠᱟ ᱚᱲᱟᱜ ᱨᱮᱦᱚᱸ ᱠᱚ ᱤᱡ ᱫᱟᱲᱮᱭᱟᱜᱼᱟ᱾ ᱱᱚᱜᱼᱚ ᱱᱚᱝᱠᱟᱱ ᱵᱷᱟᱝᱠᱟᱬᱟ ᱜᱤᱫᱽᱨᱟᱹ ᱠᱟᱱᱟ ᱠᱚ᱾ ᱡᱟᱦᱟᱸ ᱛᱤᱱᱟᱹᱜ ᱦᱚᱲ ᱠᱚ ᱥᱤᱠᱠᱷᱤᱛ ᱥᱮᱭᱟᱱᱚᱜ ᱠᱟᱱᱟ ᱚᱞ ᱯᱟᱲᱦᱟᱣ ᱠᱟᱛᱮ, ᱩᱱᱟᱹᱜ ᱜᱮ ᱱᱩᱠᱩ ᱚᱞ ᱠᱷᱚᱵᱟ ᱟᱠᱚᱣᱟᱜ ᱵᱚᱦᱚᱜ ᱨᱮ ᱩᱭᱦᱟᱹᱨ ᱵᱩᱡᱷᱟᱹᱣ ᱵᱟᱝ ᱠᱚ ᱵᱚᱞᱚ ᱫᱟᱲᱮᱭᱟᱜ ᱠᱟᱱᱛᱮ ᱪᱮ ᱵᱟᱠᱚ ᱥᱟᱢᱵᱟᱣ ᱫᱟᱲᱮᱭᱟᱜ ᱠᱟᱱᱛᱮ ᱵᱟᱹᱲᱤᱡ ᱜᱮᱠᱚ ᱠᱟᱹᱢᱤ ᱠᱟᱱᱟ᱾ ᱛᱚᱵᱮ ᱵᱟᱹᱲᱤᱡ ᱫᱚᱵᱚ ᱪᱟᱵᱟᱭᱟ ᱪᱤᱠᱟᱹᱛᱮ? ᱟᱵᱚᱣᱟᱜ ᱪᱮᱛᱟᱱ ᱨᱮ ᱱᱟᱦᱟᱪᱟᱨ ᱢᱩᱪᱟᱹᱫᱟᱵᱚ ᱪᱤᱠᱟᱹᱛᱮ? ᱥᱟᱱᱟᱢ ᱠᱚ ᱩᱭᱦᱟᱹᱨᱚᱜ ᱟᱨ ᱵᱤᱪᱟᱹᱨᱚᱜ ᱫᱚᱨᱠᱟᱨ ᱠᱟᱱᱟ, ᱡᱟᱦᱟᱸ ᱛᱤᱱᱟᱹᱜ ᱟᱵᱚ ᱟᱹᱫᱤᱵᱟᱹᱥᱤ ᱠᱚ᱾ ᱛᱮᱦᱮᱧ ᱚᱱᱟ ᱥᱠᱩᱞ ᱨᱮᱢᱟ ᱡᱚᱛᱚ ᱞᱮᱠᱟᱱ ᱡᱟᱹᱛᱤ ᱦᱚᱲ ᱠᱚ ᱚᱞᱚᱜ ᱠᱟᱱᱟ, ᱢᱮᱱᱠᱷᱟᱱ ᱡᱚᱛᱚ ᱞᱮᱠᱟᱱ ᱡᱟᱹᱛᱤ ᱦᱚᱲᱟᱜ ᱵᱚᱦᱚᱜ ᱨᱮ ᱱᱚᱣᱟ ᱩᱭᱦᱟᱹᱨ ᱵᱩᱡᱷᱟᱹᱣ ᱥᱟᱢᱵᱟᱣ ᱵᱚᱞᱚ ᱫᱚᱨᱠᱟᱨ ᱠᱟᱱᱟ ᱡᱮ ᱚᱠᱟ ᱩᱢᱩᱞ ᱨᱮ ᱢᱮᱱᱟᱜ ᱟᱠᱟᱫᱤᱧᱟ, ᱚᱠᱟ ᱵᱩᱴᱟᱹ ᱨᱮ ᱢᱮᱱᱟᱜ ᱟᱠᱟᱫᱤᱧᱟ, ᱚᱠᱟ ᱥᱠᱩᱞ ᱨᱤᱧ ᱚᱞᱚᱜ ᱠᱟᱱᱟ, ᱚᱠᱟ ᱠᱚᱞᱮᱡᱽ ᱨᱤᱧ ᱯᱟᱲᱦᱟᱜ ᱠᱟᱱᱟ, ᱚᱠᱟ ᱢᱚᱦᱟᱵᱤᱫᱽᱫᱟᱞᱚᱭ ᱨᱮ ᱤᱧ ᱮᱰᱢᱤᱥᱚᱱ ᱤᱧ ᱦᱟᱛᱟᱣ ᱟᱠᱟᱫ ᱛᱮ ᱢᱤᱫᱴᱟᱝ ᱥᱤᱠᱠᱷᱟ ᱥᱮᱪᱮᱫ ᱤᱧ ᱧᱟᱢᱮᱜᱼᱟ᱾ ᱥᱟᱱᱟᱢ ᱠᱚ ᱵᱚᱦᱚᱜ ᱨᱮ ᱩᱭᱦᱟᱹᱨ ᱥᱟᱢᱵᱟᱣ ᱟᱠᱚ ᱫᱚᱨᱠᱟᱨ ᱱᱤᱦᱟᱹᱛᱤ ᱜᱮ᱾ ᱛᱚᱵᱮ ᱱᱚᱣᱟ ᱠᱚ ᱧᱮᱞ ᱵᱟᱲᱟ ᱠᱟᱛᱮ ᱟᱯᱮ ᱪᱮᱫ ᱯᱮ ᱩᱭᱦᱟᱹᱨ ᱛᱟᱵᱚᱱᱟ, ᱟᱵᱚ ᱟᱹᱫᱤᱵᱟᱹᱥᱤ ᱵᱚᱭᱦᱟ ᱢᱤᱥᱤ ᱠᱚ? ᱤᱧ ᱢᱟ ᱱᱚᱣᱟ ᱠᱚ ᱧᱮᱞ ᱵᱟᱲᱟ ᱠᱟᱛᱮ ᱟᱹᱰᱤ ᱢᱚᱱᱮᱨᱮ ᱟᱹᱰᱤ ᱦᱩᱲᱩᱜ ᱵᱚᱛᱚᱨᱤᱧ ᱵᱩᱡᱷᱟᱹᱣᱮᱫᱼᱟ᱾ ᱪᱤᱠᱟᱹᱛᱮ? ᱱᱤᱛᱚᱜ ᱱᱚᱜᱼᱚᱭ ᱟᱵᱚᱨᱮᱱ ᱵᱚᱸᱜᱟ ᱵᱩᱨᱩ ᱠᱚ, ᱡᱟᱦᱮᱨ ᱨᱮᱱ ᱵᱚᱸᱜᱟ ᱵᱩᱨᱩ ᱠᱚ ᱪᱷᱟᱹᱛᱤᱠ ᱠᱚᱠᱚ ᱪᱟᱯᱟᱫ ᱜᱤᱰᱤ ᱠᱟᱠᱚ ᱠᱟᱱᱟ ᱟᱨ ᱡᱟᱦᱮᱨ ᱦᱚᱸ ᱛᱟᱵᱚᱱ ᱠᱚ ᱨᱟᱹᱯᱩᱫᱮᱜᱼᱟ᱾ ᱚᱱᱟ ᱥᱟᱶ ᱥᱟᱶᱛᱮ ᱱᱚᱜᱼᱚᱭ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱛᱟᱹᱠᱤᱱᱟᱜ ᱥᱴᱮᱪᱩ ᱥᱟᱞᱟᱜ ᱛᱮ ᱪᱷᱮᱲᱠᱷᱟᱱᱤ, ᱡᱟᱦᱟᱸ ᱫᱚ ᱚᱯᱚᱢᱟᱱ ᱠᱟᱛᱷᱟ ᱢᱟᱯᱮ ᱥᱟᱢᱟᱝ ᱠᱮᱫ ᱜᱮᱭᱟ ᱟᱨ ᱯᱮ ᱧᱮᱞ ᱠᱮᱫ ᱜᱮᱭᱟ᱾ ᱛᱚᱵᱮ ᱛᱤᱱᱟᱹᱜ ᱚᱯᱚᱢᱟᱱ ᱪᱮ ᱨᱟᱹᱥᱠᱟᱹ ᱯᱮ ᱵᱩᱡᱷᱟᱹᱣᱮᱫ ᱛᱟᱵᱚᱱᱟ, ᱠᱚᱢᱮᱱᱴ ᱛᱟᱞᱟᱛᱮ ᱵᱟᱨ ᱯᱚᱫ ᱟᱲᱟᱝ ᱥᱚᱫᱚᱨ ᱥᱟᱢᱟᱝ ᱛᱟᱵᱚᱱ ᱯᱮ᱾ ᱛᱚᱵᱮ ᱤᱧ ᱫᱚ ᱟᱹᱰᱤ ᱞᱟᱛᱟᱨᱤᱧ ᱢᱚᱱᱮᱭᱮᱫ ᱵᱚᱱᱟ, ᱟᱹᱰᱤ ᱞᱟᱛᱟᱨ ᱜᱤᱧ ᱩᱭᱦᱟᱹᱨᱚᱜ ᱠᱟᱱᱟ, ᱟᱹᱰᱤ ᱞᱟᱛᱟᱨ ᱜᱤᱧ ᱢᱚᱱᱮᱜ ᱠᱟᱱᱟ ᱤᱧ ᱱᱤᱡᱮᱛᱮ᱾ ᱛᱚᱵᱮ ᱱᱚᱣᱟ ᱤᱫᱤ ᱠᱟᱛᱮ, ᱱᱚᱣᱟ ᱠᱚ ᱧᱮᱞ ᱠᱟᱛᱮ, ᱱᱚᱣᱟ ᱠᱚ ᱵᱟᱲᱟᱭ ᱠᱟᱛᱮ ᱟᱯᱮ ᱥᱟᱱᱟᱢ ᱠᱚ ᱪᱮᱫ ᱯᱮ ᱢᱮᱱ ᱛᱟᱵᱚᱱᱟ, ᱪᱮᱫ ᱯᱮ ᱨᱚᱲ ᱛᱟᱵᱚᱱᱟ, ᱪᱮᱫ ᱯᱮ ᱩᱭᱦᱟᱹᱨ ᱛᱟᱵᱚᱱᱟ, ᱪᱮᱫ ᱯᱮ ᱵᱤᱪᱟᱹᱨ ᱛᱟᱵᱚᱱᱟ? ᱛᱚᱵᱮ ᱠᱚᱢᱮᱱᱴ ᱛᱟᱞᱟᱛᱮ ᱟᱯᱮᱭᱟᱜ ᱩᱭᱦᱟᱹᱨ ᱵᱤᱪᱟᱹᱨ ᱨᱚᱲ ᱢᱮᱱ ᱵᱟᱨ ᱯᱚᱫ ᱟᱲᱟᱝ ᱥᱚᱫᱚᱨ ᱥᱟᱢᱟᱝ ᱠᱟᱜ ᱛᱟᱵᱚᱱ ᱯᱮ᱾ ᱛᱚᱵᱮ ᱱᱚᱣᱟ ᱤᱫᱤ ᱠᱟᱛᱮ ᱤᱧ ᱫᱚ ᱱᱚᱣᱟ ᱜᱤᱧ ᱢᱮᱱᱟ, ᱛᱮᱦᱮᱧ ᱟᱵᱚ ᱡᱟᱦᱟᱸ ᱛᱤᱱᱟᱹᱜ ᱵᱚ ᱟᱹᱠᱤᱞᱚᱜ ᱠᱟᱱᱟ, ᱡᱟᱦᱟᱸ ᱛᱤᱱᱟᱹᱜ ᱵᱚ ᱮᱵᱷᱮᱱᱚᱜ ᱠᱟᱱᱟ, ᱩᱱᱟᱹᱜ ᱜᱮ ᱟᱵᱚᱣᱟᱜ ᱮᱠᱚᱛᱟ ᱵᱟᱝ ᱦᱩᱭᱩᱜ ᱠᱟᱱᱟ᱾ ᱚᱱᱟᱛᱮ ᱱᱤᱛᱚᱜ ᱟᱵᱚ ᱠᱚ ᱛᱟᱞᱟᱛᱮ, ᱟᱵᱚ ᱠᱚ ᱥᱟᱶᱨᱮ, ᱟᱵᱚ ᱠᱚ ᱪᱮᱛᱟᱱ ᱨᱮ ᱟᱹᱰᱤ ᱱᱟᱦᱟᱪᱟᱨ ᱵᱮᱵᱟᱹᱲᱤᱡ ᱠᱟᱹᱢᱤ ᱦᱩᱭᱩᱜ ᱠᱟᱱ ᱨᱮᱦᱚᱸ, ᱟᱵᱚ ᱫᱚ ᱪᱩᱲᱤ ᱦᱚᱨᱚᱜ ᱠᱟᱛᱮ ᱟᱨ ᱜᱟᱹᱵᱩᱞ ᱜᱟᱹᱵᱩᱞ ᱚᱲᱮᱡ ᱠᱷᱟᱱᱛᱟ ᱛᱮ ᱩᱭᱩ ᱴᱚᱯᱟᱨ ᱠᱟᱛᱮ ᱟᱵᱚ ᱫᱚᱵᱚ ᱩᱠᱩ ᱦᱟᱹᱯᱤᱭᱮ ᱠᱟᱱᱟ, ᱟᱵᱚ ᱫᱚᱵᱚ ᱜᱩᱸᱜᱩᱫ ᱦᱟᱹᱯᱤᱭᱮ ᱠᱟᱱᱟ᱾ ᱟᱵᱚᱣᱟᱜ ᱨᱚᱲ ᱟᱲᱟᱝ ᱪᱮ ᱢᱤᱫ ᱥᱚᱢᱟᱱ ᱛᱮ ᱢᱤᱫ ᱥᱟᱶ ᱥᱟᱶᱛᱮ ᱞᱟᱲᱟᱣ ᱟᱵᱚᱣᱟᱜ ᱩᱭᱦᱟᱹᱨ ᱪᱤᱱᱛᱟᱹ ᱵᱟᱝ ᱦᱩᱭᱩᱜ ᱠᱟᱱ ᱠᱟᱨᱚᱱ ᱛᱮ ᱱᱤᱛᱚᱜ ᱫᱚ ᱟᱵᱚ ᱠᱚ ᱱᱚᱝᱠᱟᱭᱮᱫ ᱵᱚᱱ ᱜᱮᱭᱟ ᱟᱨ ᱱᱚᱝᱠᱟ ᱵᱚᱱ ᱜᱮᱭᱟ ᱠᱚ, ᱡᱟᱵ ᱛᱚᱠ ᱟᱵᱚ ᱵᱟᱵᱚ ᱮᱵᱷᱮᱱᱚᱜᱼᱟ, ᱵᱟᱵᱚ ᱪᱤᱨᱜᱟᱹᱞᱚᱜᱼᱟ, ᱡᱩᱢᱤᱫ ᱠᱟᱛᱮ ᱞᱟᱦᱟ ᱥᱮᱫ ᱵᱟᱵᱚ ᱞᱟᱲᱟᱜᱼᱟ᱾ ᱛᱮᱦᱮᱧ ᱟᱹᱰᱤ ᱟᱭᱢᱟ ᱡᱟᱭᱜᱟ ᱨᱮ ᱛᱮᱦᱮᱧ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱛᱟᱹᱠᱤᱱᱟᱜ ᱥᱴᱮᱪᱩ ᱪᱮ ᱟᱹᱠᱤᱱᱟᱜ ᱢᱩᱨᱛᱤ ᱥᱟᱞᱟᱜ ᱛᱮᱫᱚ ᱵᱟᱝᱟ, ᱛᱮᱦᱮᱧ ᱟᱹᱰᱤ ᱟᱭᱢᱟ ᱡᱟᱭᱜᱟ ᱨᱮᱜᱮ ᱱᱚᱝᱠᱟ ᱜᱮ ᱪᱷᱟᱹᱛᱤᱠ ᱠᱚ, ᱮᱴᱟᱜ ᱡᱟᱹᱛ ᱠᱚ ᱟᱵᱚᱨᱮᱱ ᱡᱟᱦᱮᱨ ᱵᱚᱸᱜᱟ ᱵᱩᱨᱩ ᱠᱚ ᱪᱟᱯᱟᱫ ᱜᱤᱰᱤ ᱠᱟᱠᱚ ᱠᱟᱱᱟ, ᱚᱠᱟ ᱫᱚ ᱡᱟᱦᱮᱨ ᱠᱚᱠᱚ ᱨᱟᱹᱯᱩᱫᱮᱫ ᱛᱟᱵᱚᱱᱟ᱾ ᱮᱱᱛᱮ ᱨᱮᱦᱚᱸ ᱟᱵᱚ ᱫᱚᱵᱚ ᱦᱟᱹᱯᱤᱫᱚᱜ ᱠᱟᱱᱟ, ᱢᱮᱱᱠᱷᱟᱱ ᱞᱟᱲᱟᱜ ᱠᱟᱱᱟ ᱵᱚ ᱟᱹᱰᱤ ᱠᱚᱢ᱾ ᱡᱟᱦᱟᱸ ᱛᱤᱱᱟᱹᱜ ᱚᱱᱟ ᱮᱨᱤᱭᱟ ᱨᱮ ᱢᱮᱱᱟᱜ ᱟᱠᱟᱫ ᱠᱚᱣᱟ, ᱤᱱᱠᱩ ᱥᱩᱢᱩᱝ ᱜᱮ ᱚᱱᱟ ᱠᱟᱛᱷᱟ ᱠᱚ ᱨᱚᱲᱮᱫᱼᱟ᱾ ᱢᱮᱱᱠᱷᱟᱱ ᱢᱟᱨᱟᱝ ᱵᱩᱨᱩ ᱤᱫᱤ ᱠᱟᱛᱮ ᱫᱚ ᱥᱟᱹᱨᱤᱜᱮ ᱟᱹᱰᱤ ᱟᱭᱢᱟ ᱦᱚᱲ ᱜᱮᱵᱚ ᱡᱟᱣᱨᱟ ᱞᱮᱱᱟ, ᱢᱮᱱᱠᱷᱟᱱ ᱟᱵᱚᱣᱟᱜ ᱮᱠᱚᱛᱟ ᱫᱚ ᱮᱱᱦᱚᱸ ᱠᱚᱢ ᱜᱮᱭᱟ᱾ ᱟᱵᱚᱣᱟᱜ ᱡᱩᱢᱤᱫ ᱫᱚ ᱮᱱᱦᱚᱸ ᱞᱤᱪᱟᱹᱲ ᱜᱮᱭᱟ᱾ ᱛᱚᱵᱮ ᱪᱤᱠᱟᱹ ᱛᱮᱵᱚ ᱡᱩᱢᱤᱫᱚᱜᱼᱟ, ᱪᱤᱠᱟᱹ ᱛᱮᱵᱚ ᱮᱠᱚᱛᱟᱜᱼᱟ? ᱥᱟᱱᱟᱢ ᱠᱚ ᱩᱭᱦᱟᱹᱨ ᱵᱷᱟᱵᱽᱱᱟ ᱪᱤᱱᱛᱟᱹ ᱫᱚᱨᱠᱟᱨ ᱠᱟᱱᱟ᱾ ᱛᱮᱦᱮᱧ ᱟᱵᱚ ᱞᱟᱹᱜᱤᱫ ᱥᱩᱢᱩᱝ ᱫᱚ ᱵᱟᱝᱟ, ᱟᱵᱚᱨᱮᱱ ᱜᱤᱫᱟᱹᱨ ᱯᱤᱫᱟᱹᱨ ᱠᱚ ᱞᱟᱹᱜᱤᱫ, ᱟᱵᱚᱨᱮᱱ ᱟᱜᱟᱢᱤᱭᱟᱹ ᱠᱚ ᱞᱟᱹᱜᱤᱫ ᱫᱮᱵᱚᱱ ᱩᱭᱦᱟᱹᱨᱟ, ᱫᱮᱵᱚᱱ ᱠᱩᱨᱩᱢᱩᱴᱩᱭᱟ᱾ ᱡᱮᱢᱚᱱ ᱱᱤᱛᱚᱜ ᱡᱩᱫᱤ ᱱᱟᱯᱟᱭ ᱵᱚ ᱦᱚᱨ ᱰᱟᱦᱟᱨ ᱵᱚ ᱵᱮᱱᱟᱣ ᱟᱠᱚᱣᱟ, ᱢᱤᱫᱴᱟᱝ ᱡᱩᱢᱤᱫ ᱮᱠᱚᱛᱟ ᱵᱚ ᱵᱮᱱᱟᱣ ᱵᱮᱨᱮᱫ ᱟᱠᱚᱣᱟ, ᱮᱱᱠᱷᱟᱱ ᱦᱤᱡᱩᱜ ᱵᱮᱲᱟ ᱨᱮᱦᱚᱸ ᱟᱠᱚ ᱠᱚ ᱮᱠᱚᱛᱟ, ᱟᱠᱚ ᱠᱚ ᱡᱩᱢᱤᱫᱚᱜᱼᱟ, ᱟᱠᱚ ᱢᱤᱫ ᱛᱮᱠᱚ ᱞᱟᱲᱟᱜᱼᱟ᱾ ᱟᱨ ᱟᱠᱚ ᱮᱴᱟᱜ ᱡᱟᱹᱛ ᱠᱚ ᱵᱟᱠᱚ ᱦᱤᱨᱠᱟᱹ ᱪᱷᱤᱛᱩ ᱠᱷᱟᱨᱟᱜ ᱫᱟᱲᱮᱭᱟᱠᱚᱣᱟ, ᱟᱠᱚ ᱵᱟᱠᱚ ᱱᱤᱥᱲᱟᱹᱣ ᱦᱚᱪᱚ ᱫᱟᱲᱮᱭᱟᱜᱼᱟ, ᱮᱴᱟᱜ ᱡᱟᱹᱛ ᱵᱟᱠᱚ ᱱᱤᱥᱲᱟᱹᱣ ᱠᱚ ᱛᱟᱵᱚᱱᱟ ᱟᱵᱚᱨᱮᱱ ᱟᱜᱟᱢᱤᱭᱟᱹ ᱜᱤᱫᱽᱨᱟᱹ ᱯᱤᱫᱽᱨᱟᱹ ᱠᱚ᱾ ᱛᱚᱵᱮ ᱱᱚᱜᱼᱚᱭ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱛᱟᱹᱠᱤᱱᱟᱜ ᱥᱴᱮᱪᱩ ᱪᱮ ᱢᱩᱨᱛᱤ ᱥᱟᱞᱟᱜ ᱛᱮ ᱡᱟᱦᱟᱸ ᱵᱮᱵᱟᱹᱲᱤᱡ ᱦᱩᱭᱮᱱᱟ, ᱚᱱᱟ ᱧᱮᱞ ᱠᱟᱛᱮ ᱢᱟ ᱟᱹᱰᱤ ᱫᱩᱠ ᱜᱮ ᱵᱩᱡᱷᱟᱹᱣ ᱮᱱᱟ᱾ ᱛᱚᱵᱮ ᱡᱟᱦᱟᱸᱭ ᱠᱚ ᱫᱩᱠ ᱯᱮ ᱵᱩᱡᱷᱟᱹᱣᱮᱫᱼᱟ, ᱦᱚᱲᱢᱚ ᱨᱮ ᱞᱚᱞᱚ ᱢᱟᱭᱟᱝ ᱥᱮ ᱨᱟᱠᱟᱵ ᱜᱚᱫᱚᱜ ᱠᱟᱱᱟ, ᱮᱱᱠᱷᱟᱱ ᱢᱟ ᱟᱯᱮ ᱦᱚᱸ ᱟᱣᱟᱡᱽ ᱮᱢ ᱯᱮ, ᱟᱯᱮ ᱦᱚᱸ ᱨᱚᱲ ᱨᱟᱠᱟᱵ ᱯᱮ, ᱡᱮᱢᱚᱱ ᱩᱱᱤ ᱜᱤᱫᱽᱨᱟᱹ, ᱩᱱᱤ ᱵᱷᱟᱝ ᱠᱟᱬᱟ ᱪᱷᱟᱹᱛᱤᱠ ᱵᱮᱥ ᱴᱷᱤᱠ ᱥᱟᱥᱚᱱᱮ ᱧᱟᱢ ᱢᱟ᱾ ᱩᱱᱤ ᱱᱚᱝᱠᱟ ᱥᱟᱥᱚᱱ ᱵᱚ ᱮᱢᱟᱭ ᱢᱟ, ᱡᱮᱢᱚᱱ ᱩᱱᱤᱭᱟᱜ ᱥᱟᱥᱚᱱ ᱧᱮᱞᱛᱮ, ᱚᱱᱟ ᱠᱟᱹᱢᱤ ᱧᱮᱞᱛᱮ ᱟᱨᱦᱚᱸ ᱮᱴᱟᱜ ᱦᱚᱲ ᱠᱚ, ᱩᱱᱠᱩ ᱟᱠᱚᱨᱮᱱ ᱪᱷᱟᱹᱛᱤᱠ ᱦᱚᱲ ᱠᱚ ᱡᱮᱢᱚᱱ ᱵᱚᱛᱚᱨ ᱵᱚᱞᱚ ᱟᱠᱚ ᱢᱟ, ᱡᱮᱢᱚᱱ ᱱᱩᱠᱩ ᱪᱮᱛᱟᱱ ᱨᱮ ᱱᱚᱝᱠᱟ ᱱᱟᱦᱟᱪᱟᱨ ᱠᱟᱹᱢᱤ ᱞᱮᱠᱷᱟᱱ ᱱᱚᱜᱼᱚ ᱱᱚᱝᱠᱟ ᱥᱟᱥᱚᱱ ᱧᱟᱢᱚᱜᱼᱟ, ᱱᱚᱜᱼᱚ ᱱᱚᱝᱠᱟ ᱫᱚᱱᱰᱚ ᱧᱟᱢᱚᱜᱼᱟ᱾ ᱩᱭᱦᱟᱹᱨ ᱢᱟ, ᱱᱩᱠᱩ ᱟᱹᱫᱤᱵᱟᱹᱥᱤ, ᱱᱩᱠᱩ ᱥᱟᱱᱛᱟᱲ ᱪᱮᱛᱟᱱ ᱨᱮ ᱱᱚᱝᱠᱟ ᱵᱮᱵᱟᱹᱲᱤᱡ ᱱᱟᱦᱟᱪᱟᱨ ᱠᱟᱹᱢᱤ ᱞᱮᱠᱷᱟᱱ ᱱᱚᱜᱼᱚ ᱱᱚᱝᱠᱟ ᱥᱟᱥᱛᱤ ᱧᱟᱢᱚᱜᱼᱟ᱾ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱛᱟᱹᱠᱤᱱ ᱥᱟᱞᱟᱜ ᱛᱮ ᱵᱮᱵᱟᱹᱲᱤᱡ ᱱᱟᱦᱟᱪᱟᱨ ᱠᱟᱹᱢᱤ ᱧᱮᱞ ᱮᱱᱟ᱾ ᱛᱚᱵᱮ ᱟᱯᱮ ᱥᱟᱱᱟᱢ ᱠᱚ ᱩᱭᱦᱟᱹᱨᱚᱜ ᱛᱟᱵᱚᱱ ᱯᱮ, ᱱᱚᱜᱼᱚᱭ ᱪᱟᱞᱟᱣᱮᱱ ᱡᱟᱱᱩᱣᱟᱨᱤ 26 ᱛᱟᱹᱨᱤᱠᱷ, ᱱᱚᱜᱼᱚᱭ ᱪᱟᱞᱟᱣᱮᱱ ᱤᱝᱨᱮᱡᱤ ᱢᱟᱦᱟᱢᱟᱹᱦᱤᱛ ᱡᱟᱱᱩᱣᱟᱨᱤ 26 ᱛᱟᱹᱨᱤᱠᱷ, ᱡᱟᱦᱟᱸ ᱫᱚ ᱥᱚᱨᱚᱥᱚᱛᱤ ᱯᱩᱡᱟᱹ ᱛᱟᱦᱮᱸ ᱠᱟᱱᱟ, ᱟᱵᱚᱨᱮᱱ ᱟᱹᱫᱤᱵᱟᱹᱥᱤ ᱦᱚᱲ ᱠᱚ, ᱟᱵᱚᱨᱮᱱ ᱥᱟᱱᱛᱟᱲ ᱦᱚᱲ ᱠᱚ, ᱡᱟᱦᱟᱸ ᱫᱚ ᱪᱷᱟᱹᱛᱤᱠ ᱠᱚᱨᱮᱱ ᱵᱚᱸᱜᱟ ᱵᱩᱨᱩ ᱥᱮᱵᱟ ᱫᱮᱵᱟ ᱨᱮ ᱱᱚᱝᱠᱟ ᱠᱚ ᱢᱟᱛᱟᱲ ᱢᱟᱹᱛᱲᱤ ᱟᱠᱟᱱᱟ ᱫᱚ, ᱰᱤᱡᱮ ᱥᱟᱣᱩᱱᱰ ᱛᱮ ᱱᱚᱝᱠᱟ ᱠᱚ ᱮᱱᱮᱡ ᱠᱮᱜᱼᱟ, ᱠᱩᱞᱦᱤ ᱫᱷᱩᱲᱤ ᱠᱚ ᱰᱤᱜᱽᱞᱟᱹᱣ ᱟᱛᱮ, ᱡᱟᱦᱟᱸ ᱫᱚ ᱦᱚᱲ ᱠᱚᱦᱚᱸ ᱡᱟᱦᱟᱸ ᱛᱤᱱᱟᱹᱜ ᱵᱚᱸᱜᱟ ᱵᱩᱨᱩ ᱥᱮᱞᱮᱫ ᱠᱚ ᱛᱟᱦᱮᱸ ᱠᱟᱱᱟ, ᱡᱟᱦᱟᱸ ᱛᱤᱱᱟᱹᱜ ᱚᱸᱰᱮ ᱰᱟᱱᱥ ᱪᱮ ᱮᱱᱮᱡ ᱠᱚ ᱛᱟᱦᱮᱸ ᱠᱟᱱᱟ, ᱡᱚᱛᱚ ᱵᱷᱩᱛ ᱞᱮᱠᱟ ᱠᱚ ᱧᱮᱞ ᱪᱟᱵᱟᱭᱮᱱᱟ᱾ ᱢᱮᱱᱠᱷᱟᱱ ᱟᱵᱚ ᱫᱚ ᱮᱴᱟᱜ ᱠᱚᱨᱮᱱ ᱵᱚᱸᱜᱟ ᱵᱩᱨᱩ ᱜᱮ ᱥᱮᱵᱟᱭᱮᱫ ᱠᱚᱣᱟ, ᱟᱨ ᱪᱷᱟᱹᱛᱤᱠ ᱠᱚᱫᱚ ᱟᱵᱚᱨᱮᱱ ᱵᱚᱸᱜᱟ ᱵᱩᱨᱩ ᱥᱟᱶᱛᱮ ᱟᱵᱚᱨᱮᱱ ᱥᱴᱮᱪᱩ ᱪᱮ ᱟᱵᱚᱨᱮᱱ ᱦᱚᱲ ᱠᱚᱫᱚ ᱱᱚᱜᱼᱚ ᱱᱚᱝᱠᱟ ᱠᱚ ᱦᱤᱨᱤᱡ ᱯᱟᱹᱥᱤᱨᱮᱫ ᱠᱚᱣᱟ᱾ ᱛᱚᱵᱮ ᱱᱚᱣᱟ ᱛᱤᱱᱟᱹᱜ ᱢᱟᱨᱟᱝ ᱚᱯᱚᱢᱟᱱ! ᱛᱚᱵᱮ ᱱᱚᱣᱟ ᱞᱟᱹᱜᱤᱫ ᱛᱮ ᱥᱟᱱᱟᱢ ᱠᱚᱴᱷᱮᱱ ᱡᱚᱦᱟᱨ ᱡᱚᱦᱟᱨ ᱠᱟᱛᱮ ᱱᱤᱭᱟᱹᱧ ᱢᱮᱱᱟ, ᱱᱚᱝᱠᱟᱱ ᱯᱟᱹᱯᱤ ᱠᱚᱫᱚ, ᱱᱚᱝᱠᱟᱱ ᱚᱫᱷᱚᱢ ᱠᱚᱫᱚ ᱱᱚᱝᱠᱟ ᱥᱟᱹᱥᱛᱤ ᱮᱢ ᱫᱚᱨᱠᱟᱨ, ᱱᱚᱝᱠᱟ ᱥᱟᱹᱥᱛᱤ ᱮᱢ ᱫᱚᱨᱠᱟᱨ, ᱡᱮᱢᱚᱱ ᱩᱱᱠᱩᱣᱟᱜ ᱥᱟᱹᱥᱛᱤ ᱧᱮᱞᱛᱮ ᱟᱠᱚᱨᱤᱱ ᱚᱝᱥᱚ ᱵᱚᱝᱥᱚ ᱦᱚᱸ ᱵᱚᱛᱚᱨ ᱛᱮᱠᱚ ᱛᱷᱟᱨ ᱛᱷᱟᱨᱟᱜ ᱢᱟ, ᱡᱟᱦᱟᱸ ᱛᱮᱠᱚ ᱩᱭᱦᱟᱹᱨ ᱢᱟ, ᱱᱩᱠᱩ ᱟᱹᱫᱤᱵᱟᱹᱥᱤ, ᱱᱩᱠᱩ ᱥᱟᱱᱛᱟᱲ ᱪᱮᱛᱟᱱ ᱨᱮ ᱱᱚᱝᱠᱟ ᱵᱮᱵᱟᱹᱲᱤᱡ ᱱᱟᱦᱟᱪᱟᱨ ᱠᱟᱹᱢᱤ ᱞᱮᱠᱷᱟᱱ ᱱᱚᱜᱼᱚ ᱱᱚᱝᱠᱟ ᱥᱟᱹᱥᱛᱤ ᱧᱟᱢᱚᱜᱼᱟ᱾ ᱥᱟᱹᱥᱛᱤ ᱮᱢ ᱵᱚᱛᱚᱨ ᱛᱮ ᱡᱚᱛᱚ ᱠᱚ ᱡᱚᱦᱟᱨ ᱠᱟᱛᱮ ᱠᱚ ᱡᱚᱦᱟᱨᱚᱜ ᱢᱟ ᱡᱮ ᱟᱹᱫᱤᱵᱟᱹᱥᱤ ᱪᱮᱛᱟᱱ ᱨᱮ ᱱᱚᱝᱠᱟ ᱱᱟᱦᱟᱪᱟᱨ ᱵᱟᱵᱚ ᱠᱟᱹᱢᱤᱭᱟ, ᱟᱨ ᱵᱟᱝᱠᱷᱟᱱ ᱱᱚᱝᱠᱟ ᱥᱟᱹᱥᱛᱤ ᱠᱚ ᱮᱢᱟ ᱵᱚᱱᱟ, ᱡᱟᱦᱟᱸᱛᱮ ᱚᱱᱟ ᱵᱷᱩᱡᱟᱹ ᱦᱚᱸ ᱵᱟᱨᱚᱢ ᱵᱟᱡᱟᱜᱼᱟ, ᱱᱚᱣᱟ ᱠᱚ ᱩᱭᱦᱟᱹᱨ ᱢᱟ᱾ ᱛᱚᱵᱮ ᱫᱮᱞᱟ ᱵᱚᱱ ᱟᱯᱮᱭᱟᱜ ᱩᱭᱦᱟᱹᱨ ᱵᱤᱪᱟᱹᱨ ᱠᱚᱢᱮᱱᱴ ᱛᱟᱞᱟᱛᱮ ᱟᱯᱮ ᱦᱚᱸ ᱥᱚᱫᱚᱨ ᱥᱟᱢᱟᱝ ᱛᱟᱵᱚᱱ ᱯᱮ᱾ ᱟᱨ ᱱᱚᱣᱟ ᱤᱫᱤ ᱠᱟᱛᱮ ᱵᱤᱪᱟᱹᱨᱚᱜ ᱫᱚᱨᱠᱟᱨ ᱠᱟᱱᱟ᱾ ᱟᱨ ᱟᱵᱚ ᱠᱚ, ᱟᱵᱚ ᱥᱟᱱᱟᱢ ᱠᱚ ᱟᱹᱫᱤᱵᱟᱹᱥᱤ ᱠᱚ, ᱡᱮᱢᱚᱱ ᱟᱵᱚᱨᱮᱱ ᱵᱚᱸᱜᱟ ᱵᱩᱨᱩ ᱠᱚ ᱚᱠᱟ ᱞᱮᱠᱟ ᱵᱚ ᱥᱮᱵᱟ ᱠᱚᱣᱟ, ᱚᱠᱟ ᱞᱮᱠᱟ ᱵᱚ ᱵᱮᱵᱚᱦᱟᱨ ᱠᱚᱣᱟ, ᱡᱮᱢᱚᱱ ᱪᱷᱟᱹᱛᱤᱠ ᱠᱚᱨᱮᱱ ᱵᱚᱸᱜᱟ ᱵᱩᱨᱩ ᱠᱚ ᱦᱤᱲᱤᱧ ᱫᱮᱭᱟ ᱠᱟᱛᱮ᱾ ᱛᱚᱵᱮ ᱱᱚᱜᱼᱚᱭ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱛᱟᱹᱠᱤᱱᱟᱜ ᱥᱴᱮᱪᱩ ᱥᱟᱶᱛᱮ ᱡᱟᱦᱟᱸ ᱵᱮᱵᱟᱹᱲᱤᱡ ᱦᱩᱭᱱᱟ, ᱜᱷᱚᱴᱚᱱ ᱜᱷᱚᱴᱟᱣᱮᱱᱟ, ᱚᱱᱟ ᱤᱫᱤ ᱠᱟᱛᱮ ᱟᱯᱮ ᱦᱚᱸ ᱥᱟᱱᱟᱢ ᱠᱚ ᱩᱭᱦᱟᱹᱨᱚᱜ ᱵᱤᱪᱟᱹᱨᱚᱜ ᱫᱚᱨᱠᱟᱨ ᱠᱟᱱᱟ᱾ ᱟᱨ ᱪᱤᱠᱟᱹ ᱛᱮᱵᱚ ᱮᱠᱚᱛᱟᱜᱼᱟ, ᱪᱤᱠᱟᱹ ᱛᱮᱵᱚ ᱡᱩᱢᱤᱫᱚᱜᱼᱟ, ᱟᱨ ᱪᱤᱠᱟᱹᱛᱮ ᱢᱤᱫ ᱛᱮᱵᱚ ᱞᱟᱲᱟᱜᱼᱟ, ᱱᱚᱣᱟ ᱥᱟᱱᱟᱢ ᱠᱚᱜᱮ ᱨᱟᱭ ᱮᱢᱚᱜ ᱛᱟᱵᱚᱱ ᱯᱮ᱾ ᱢᱟ ᱮᱱᱠᱷᱟᱱ ᱛᱮᱦᱮᱧ ᱫᱚ ᱱᱤᱭᱟᱹ ᱠᱚ ᱢᱮᱱ ᱵᱟᱲᱟ ᱠᱟᱛᱮ ᱛᱮᱦᱮᱧᱟᱜ ᱵᱷᱤᱰᱤᱭᱳᱧ ᱠᱮᱪᱮᱫ ᱰᱩᱜᱤᱭᱮᱫ ᱛᱟᱵᱚᱱᱟ᱾ ᱟᱨᱦᱚᱸ ᱱᱚᱝᱠᱟ ᱜᱮ ᱟᱯᱮ ᱠᱚ ᱥᱟᱶᱛᱮ, ᱟᱯᱮ ᱠᱚ ᱥᱟᱢᱟᱝ ᱛᱮ ᱟᱹᱰᱤ ᱞᱚᱜᱚᱱ, ᱟᱹᱰᱤ ᱩᱥᱟᱹᱨᱟᱧ ᱥᱚᱫᱚᱨ ᱥᱟᱢᱟᱝᱚᱜ ᱛᱟᱵᱚᱱᱟ᱾ ᱢᱟ ᱮᱱᱠᱷᱟᱱ ᱱᱤᱭᱟᱹ ᱠᱚ ᱢᱮᱱ ᱵᱟᱲᱟ ᱠᱟᱛᱮ ᱛᱮᱦᱮᱧᱟᱜ ᱵᱷᱤᱰᱤᱭᱳᱧ ᱠᱮᱪᱮᱫ ᱛᱟᱵᱚᱱᱟ᱾ ᱡᱟᱦᱟᱸᱭ ᱠᱚ ᱪᱮᱱᱮᱞ ᱨᱮᱯᱮ ᱱᱟᱣᱟ ᱜᱮ ᱛᱟᱵᱚᱱᱟ, ᱪᱮᱱᱮᱞ ᱥᱟᱞᱟᱜ ᱡᱚᱯᱲᱟᱣ ᱛᱟᱦᱮᱱ ᱯᱮ ᱟᱨ ᱞᱟᱭᱤᱠ, ᱥᱮᱭᱟᱨ, ᱠᱚᱢᱮᱱᱴ ᱟᱞᱚᱯᱮ ᱦᱤᱲᱤᱧ ᱛᱟᱵᱚᱱᱟ᱾ ᱢᱟ ᱮᱱᱠᱷᱟᱱ ᱥᱟᱱᱟᱢ ᱠᱚ ᱫᱚᱦᱲᱟ ᱛᱮ ᱡᱚᱦᱟᱨ᱾